ᱚᱱᱛᱮ, ᱚᱱᱛᱮ, ᱚᱱᱛᱮ ᱠᱷᱚᱱᱟᱜ ᱨᱟᱠᱟᱵ ᱪᱟᱞᱟᱣᱮᱱᱟ, ᱚᱱᱛᱮ᱾ ᱛᱟᱭᱱᱚᱢ, ᱛᱟᱭᱱᱚᱢ, ᱛᱟᱭᱱᱚᱢ᱾ हो गया तो हो गया। ये थोड़ा दादा का फोटो आना चाहिए बढ़िया, ये थोड़ा पीछे जाना। ᱥᱟᱱᱟᱢ ᱠᱚ ᱡᱚᱦᱟᱨ᱾ ᱛᱮᱦᱮᱧ ᱱᱚᱰᱮ ᱦᱮᱡ ᱟᱠᱟᱱ ᱟᱨ ᱛᱮᱦᱮᱧ ᱵᱚᱦᱩᱛ ᱢᱟᱨᱟᱝ ᱢᱟᱨᱟᱝ ᱥᱩᱡᱳᱜᱽ ᱨᱮᱱᱟᱜ ᱥᱚᱢᱚᱭ ᱠᱟᱱᱟ᱾ ᱱᱤᱭᱟᱹ ᱥᱩᱱᱰᱤ, ᱥᱩᱱᱰᱤ ᱡᱟᱦᱟᱸ ᱯᱷᱤᱞᱢ ᱨᱮᱱᱟᱜ ᱧᱩᱛᱩᱢ ᱠᱟᱱᱟ, ᱫᱤ ᱨᱚᱵᱤᱱᱦᱩᱰ ᱥᱟᱱᱛᱷᱟᱞ᱾ ᱥᱩᱱᱰᱤ ᱫᱚ ᱦᱩᱭᱩᱜ ᱠᱟᱱᱟ ᱱᱟᱦᱟᱜ ᱡᱚᱜᱚᱱᱱᱟᱛᱷ ᱴᱩᱰᱩ᱾ ᱟᱨ ᱥᱩᱱᱰᱤ ᱛᱮᱜᱮ ᱩᱱᱤ ᱫᱚ ᱯᱷᱮᱢᱟᱥ ᱛᱟᱦᱮᱸ ᱠᱟᱱᱟᱭ᱾ ᱟᱨ ᱥᱩᱱᱰᱤ ᱛᱮᱜᱮ ᱱᱤᱭᱟᱹ ᱫᱚ ᱥᱩᱱᱰᱤ ᱥᱳᱞ᱾ ᱟᱨ ᱥᱩᱱᱰᱤ ᱥᱳᱞ, ᱩᱱᱤᱭᱟᱜ ᱧᱩᱛᱩᱢ ᱛᱮᱜᱮ ᱱᱤᱭᱟᱹ ᱟᱹᱛᱩ ᱫᱚ ᱧᱩᱛᱩᱢ ᱫᱚ ᱢᱮᱱᱟᱜᱼᱟ ᱥᱩᱱᱰᱤ ᱥᱳᱞ᱾ ᱟᱨ ᱩᱱᱤ ᱫᱚ ᱛᱟᱦᱮᱸ ᱠᱟᱱᱟ ᱠᱤᱱ ᱟᱱᱫᱳᱞᱚᱱᱠᱟᱨᱤ ᱟᱨ ᱣᱟᱱᱴᱮᱰ ᱦᱚᱸ ᱛᱟᱦᱮᱸ ᱠᱟᱱᱟ᱾ ᱟᱨ ᱚᱱᱟᱜᱮ ᱧᱮᱞ ᱨᱮᱱᱟᱜ ᱵᱮᱯᱟᱨ ᱢᱮᱱᱟᱜᱼᱟ, ᱡᱟᱦᱟᱸ ᱣᱟᱱᱴᱮᱰ ᱦᱚᱸ ᱢᱮᱱᱟᱜ ᱠᱤᱱᱟ, ᱞᱮᱠᱤᱱ ᱟᱱᱫᱳᱞᱚᱱᱠᱟᱨᱤ ᱦᱚᱸ ᱢᱮᱱᱟᱜ ᱠᱤᱱᱟ᱾ ᱵᱚᱦᱩᱛ ᱢᱟᱨᱟᱝ ᱤᱱᱴᱟᱨᱮᱥᱴᱤᱝ ᱠᱟᱛᱷᱟ ᱠᱟᱱᱟ ᱟᱨ ᱵᱚᱦᱩᱛ ᱢᱟᱨᱟᱝ ᱵᱮᱥ ᱥᱴᱳᱨᱤ ᱢᱮᱱᱟᱜᱼᱟ ᱱᱩᱠᱤᱱᱟᱜ ᱵᱤᱥᱚᱭ ᱨᱮ, ᱵᱟᱭᱳᱯᱤᱠ ᱢᱮᱱᱟᱜᱼᱟ, ᱡᱟᱦᱟᱸ ᱟᱵᱚ ᱠᱚ ᱡᱚᱛᱚ ᱦᱚᱲ ᱧᱮᱞ ᱠᱟᱛᱷᱟ, ᱧᱮᱞ ᱫᱚᱨᱠᱟᱨ ᱟᱨ ᱧᱮᱞ ᱠᱟᱛᱮ ᱵᱚᱱ ᱧᱮᱞᱟ ᱢᱩᱵᱷᱤ ᱨᱤᱞᱤᱡᱽ ᱞᱮᱠᱷᱟᱱ᱾ ᱡᱚᱦᱟᱨ᱾ ᱛᱮᱦᱮᱧ ᱫᱚ ᱥᱩᱱᱰᱤᱥᱳᱞ ᱫᱚ ᱱᱚᱣᱟ ᱠᱷᱟᱹᱛᱤᱨ ᱛᱮ ᱡᱮ ᱱᱚᱣᱟ ᱫᱚ ᱟᱵᱚ ᱟᱹᱛᱩ ᱚᱲᱟᱜ ᱠᱟᱱ ᱛᱟᱵᱚᱱᱟ ᱟᱨ ᱱᱚᱰᱮ ᱜᱮᱵᱚᱱ ᱡᱟᱱᱟᱢ ᱦᱟᱨᱟ ᱟᱠᱟᱱᱟ᱾ ᱟᱫᱚ ᱱᱚᱣᱟ ᱡᱟᱭᱜᱟ ᱨᱮᱜᱮ ᱚᱱᱠᱟᱱ ᱯᱟᱹᱦᱞᱤ ᱵᱟᱨ ᱡᱚᱠᱷᱚᱱ ᱥᱟᱱᱛᱟᱲᱤ ᱯᱷᱤᱞᱢ ᱤᱧ ᱠᱚᱨᱟᱣᱮᱫᱼᱟ, ᱟᱫᱚ ᱤᱧᱟᱹᱜ ᱱᱤᱡᱮᱨᱟᱜ ᱟᱹᱛᱩ ᱚᱲᱟᱜ ᱨᱮᱜᱮ ᱠᱷᱚᱡᱟᱜ ᱮᱦᱚᱵ ᱨᱮᱭᱟᱜ ᱤᱧᱟᱹᱜ ᱫᱚ ᱵᱚᱦᱩᱛ ᱤᱪᱪᱷᱟ ᱛᱟᱦᱮᱸ ᱠᱟᱱᱟ, ᱚᱱᱟ ᱠᱷᱟᱹᱛᱤᱨ ᱛᱮᱜᱮ ᱥᱩᱱᱰᱤᱥᱳᱞ ᱟᱹᱛᱩ ᱫᱚᱵᱚᱱ ᱪᱩᱡᱽ ᱟᱠᱟᱫᱼᱟ᱾ ᱪᱮᱫ ᱯᱷᱤᱞᱢ ᱨᱮᱱᱟᱜ ᱧᱩᱛᱩᱢ? ᱱᱚᱣᱟ ᱫᱚ ᱦᱩᱭᱩᱜ ᱠᱟᱱᱟ ᱥᱩᱱᱰᱤ, ᱥᱩᱱᱰᱤ, The Robin Hood of Santal. ᱪᱮᱫ ᱠᱷᱟᱹᱛᱤᱨ ᱥᱩᱱᱰᱤ ᱧᱩᱛᱩᱢ ᱦᱩᱭᱮᱱᱟ? ᱱᱚᱣᱟ ᱫᱚ ᱟᱵᱚ ᱢᱤᱛᱷᱤᱠᱟᱞ ᱥᱴᱳᱨᱤ ᱦᱩᱭ ᱠᱟᱱᱟ, ᱡᱮ ᱟᱵᱚ ᱛᱟᱞᱟᱨᱮ ᱢᱤᱫᱴᱤᱡ ᱱᱚᱝᱠᱟᱱ ᱠᱮᱨᱮᱠᱴᱟᱨ ᱛᱟᱦᱮᱸ ᱠᱟᱱᱟ ᱢᱤᱫᱴᱤᱡ ᱥᱚᱢᱚᱭ ᱨᱮ, ᱡᱟᱦᱟᱸᱭ ᱱᱩᱱᱤᱡ ᱯᱟᱣᱟᱨᱯᱷᱩᱞ, ᱱᱩᱱᱤᱡ ᱫᱤᱞᱮᱨ, ᱦᱮᱸ, ᱱᱩᱱᱤᱡ ᱰᱮᱨᱤᱝ, ᱩᱱᱤᱭᱟᱜ ᱠᱤᱥᱥᱟ ᱜᱮ ᱵᱮᱱᱟᱣ ᱮᱱᱟ᱾ ᱟᱹᱵᱤᱱ ᱡᱟᱦᱟᱸᱭ ᱜᱤᱫᱽᱨᱟᱹ ᱦᱚᱯᱚᱱ ᱵᱟᱝ ᱥᱮᱬᱟ ᱦᱚᱲ ᱠᱚᱴᱷᱮᱱ ᱵᱤᱱ ᱢᱤᱫᱴᱤᱡ ᱠᱷᱟᱹᱞᱤ ᱵᱤᱱ ᱠᱩᱞᱤᱭᱟ ᱡᱮ ᱚᱠᱚᱭ ᱠᱟᱱᱟᱭ ᱥᱩᱸᱰᱤ, ᱩᱱᱤ ᱢᱚᱬᱮ ᱜᱚᱴᱟᱝ ᱠᱤᱥᱥᱟᱭ ᱞᱟᱹᱭ ᱟᱹᱪᱩᱨ ᱟᱹᱵᱤᱱᱟ ᱥᱩᱸᱰᱤ ᱫᱚ ᱪᱮᱫ ᱛᱟᱦᱮᱸ ᱠᱟᱱᱟ ᱟᱨ ᱪᱮᱫ ᱠᱚ ᱪᱤᱠᱟᱹ ᱞᱮᱫᱼᱟ᱾ ᱛᱚ ᱩᱱᱤᱭᱟᱜ ᱜᱮ ᱤᱱᱥᱯᱤᱨᱮᱥᱚᱱ ᱠᱟᱛᱮᱫ ᱠᱟᱹᱴᱤᱡ ᱟᱵᱚ ᱵᱚᱱ ᱢᱚᱰᱤᱯᱷᱟᱭ ᱠᱮᱜᱼᱟ ᱯᱷᱤᱞᱢ ᱦᱤᱥᱟᱹᱵ ᱛᱮ, ᱟᱨ ᱤᱱᱟᱹ ᱵᱚᱱ ᱢᱤᱫᱴᱤᱡ ᱠᱟᱹᱦᱱᱤ ᱨᱮᱵᱚᱱ ᱵᱮᱱᱟᱣ ᱨᱩᱣᱟᱹᱲ ᱠᱟᱜᱼᱟ᱾ ᱵᱚᱸᱜᱟ ᱛᱟᱞᱟ ᱠᱟᱛᱮ ᱛᱤᱱ ᱥᱮᱨᱢᱟ ᱦᱩᱭ ᱟᱠᱟᱱ ᱛᱟᱭᱟ ᱥᱩᱸᱰᱤ? ᱟᱹᱰᱤ ᱜᱮ ᱥᱟᱨᱟ ᱦᱩᱭᱱᱟ, ᱪᱤᱠᱟᱹᱛᱮ ᱱᱚᱣᱟ ᱢᱟ ᱞᱤᱜᱟᱞ ᱣᱟᱞᱟ ᱠᱮᱥ ᱠᱟᱱᱟ, ᱯᱩᱞᱤᱥ ᱠᱚ ᱤᱱᱵᱷᱚᱞᱵᱷ ᱞᱮᱱ ᱛᱟᱦᱮᱸᱫ, ᱛᱚ ᱟᱹᱞᱤᱧ ᱵᱟᱹᱞᱤᱧ ᱠᱚᱢᱮᱱᱴᱟ ᱱᱚᱣᱟ ᱵᱟᱨᱮ ᱛᱮᱫᱚ᱾ ᱛᱚ ᱱᱚᱣᱟ ᱫᱚ ᱤᱱᱥᱯᱟᱭᱟᱨᱰ ᱠᱟᱹᱦᱱᱤ ᱠᱟᱱᱟ, ᱛᱟᱠᱤ ᱥᱟᱱᱛᱟᱞ ᱠᱚ ᱵᱷᱤ ᱫᱮᱠᱷ ᱥᱟᱠᱮ ᱠᱤ ᱟᱵᱚ ᱛᱟᱞᱟᱨᱮ ᱪᱮᱫ ᱞᱮᱠᱟᱱ ᱦᱚᱲᱮ ᱛᱟᱦᱮᱸ ᱠᱟᱱᱟ ᱢᱤᱫᱴᱤᱡ᱾ ᱚᱠᱚᱭ ᱠᱚ ᱦᱮᱱᱟᱜ ᱠᱚᱣᱟ ᱯᱟᱴᱷᱚᱠᱤᱭᱟᱹ ᱦᱤᱥᱟᱹᱵ ᱛᱮ? ᱯᱟᱴᱷᱚᱠᱤᱭᱟᱹ ᱦᱤᱥᱟᱹᱵ ᱛᱮᱫᱚ ᱱᱟᱦᱟᱜ ᱟᱵᱚ ᱢᱮᱱᱟᱭᱟ ᱰᱚᱜᱚᱨ ᱴᱩᱰᱩ ᱯᱷᱮᱢᱟᱥ, ᱠᱚᱞᱯᱚᱱᱟ ᱦᱟᱸᱥᱫᱟ, ᱨᱚᱢᱮᱥ ᱦᱟᱸᱥᱫᱟ, ᱟᱨ ᱠᱤᱢᱵᱟ ᱡᱟᱦᱟᱸ ᱛᱤᱱᱟᱹᱜ ᱜᱮ ᱥᱟᱱᱛᱟᱞ ᱨᱮᱱ ᱠᱟᱞᱟᱠᱟᱨ ᱢᱮᱱᱟᱜ ᱠᱚᱣᱟ ᱱᱤᱛᱚᱜ ᱡᱟᱦᱟᱸᱭ ᱴᱤᱵᱷᱤ ᱤᱱᱰᱟᱥᱴᱨᱤ ᱨᱮ, ᱯᱷᱤᱞᱢ ᱤᱱᱰᱟᱥᱴᱨᱤ ᱨᱮᱠᱚ ᱠᱟᱹᱢᱤᱭᱟ ᱟᱨ ᱵᱟᱝ ᱮᱞᱵᱟᱢ ᱨᱮᱠᱚ ᱠᱟᱹᱢᱤᱭᱟ, ᱡᱚᱛᱚ ᱦᱚᱲᱤᱧ ᱦᱚᱦᱚ ᱥᱟᱦᱟ ᱟᱠᱟᱫ ᱠᱚᱣᱟ᱾ ᱦᱚᱭ, ᱪᱮᱫ ᱠᱚ ᱢᱮᱛᱟᱜᱼᱟ ᱚᱱᱟ ᱫᱚ? ᱥᱚᱵᱠᱚ ᱯᱟᱥ ᱵᱩᱞᱟᱭ ᱦᱮᱸ᱾ ᱛᱤᱱᱟᱹᱜ ᱵᱟᱡᱮᱴ ᱨᱮᱱᱟᱜ ᱠᱟᱱᱟ? ᱦᱮᱸ, ᱞᱟᱹᱭ ᱵᱤᱱ᱾ ᱛᱤᱱᱟᱹᱜ ᱵᱟᱡᱮᱴ ᱨᱮᱱᱟᱜ ᱠᱟᱱᱟ? ᱵᱟᱡᱮᱴ ᱫᱚ ᱱᱟᱦᱟᱜ ᱵᱟᱹᱞᱤᱧ ᱞᱟᱹᱭ ᱟᱵᱤᱱ ᱠᱟᱱᱟ, ᱪᱤᱠᱟᱹᱛᱮ ᱱᱟᱦᱟᱜ ᱟᱹᱰᱤᱜᱟᱱ ᱯᱩᱭᱥᱟᱹ ᱠᱷᱚᱨᱪᱚ ᱦᱩᱭ ᱟᱠᱟᱱ ᱜᱮᱭᱟ, ᱟᱹᱰᱤᱜᱟᱱ ᱠᱷᱚᱨᱪᱚ ᱪᱟᱞᱟᱣ ᱟᱠᱟᱱ ᱜᱮ ᱢᱮᱱᱟᱜᱼᱟ᱾ ᱱᱤᱛᱚᱜ ᱱᱟᱦᱟᱜ 30-40 ᱫᱤᱱ ᱨᱮᱭᱟᱜ ᱥᱩᱴᱤᱝ ᱵᱟᱹᱠᱤ ᱢᱮᱱᱟᱜᱼᱟ, ᱛᱮᱦᱮᱧ ᱢᱟ ᱰᱮ 1 ᱠᱟᱱᱟ, ᱛᱚ ᱟᱹᱰᱤ ᱜᱮ ᱠᱷᱚᱨᱪᱟᱜ ᱠᱟᱱᱟ᱾ ᱟᱹᱵᱤᱱᱟᱜ ᱩᱯᱨᱩᱢ? ᱟᱹᱞᱤᱧᱟᱜ ᱫᱚ ᱱᱟᱦᱟᱜ ᱧᱩᱛᱩᱢ ᱠᱟᱱᱟ ᱠᱨᱤᱥᱱᱟ ᱥᱚᱨᱮᱱ᱾ ᱟᱹᱞᱤᱧ ᱫᱚ ᱯᱷᱤᱞᱢ ᱥᱤᱱᱮᱢᱟᱴᱳᱜᱨᱟᱯᱷᱟᱨ ᱠᱟᱱᱟᱞᱤᱧ ᱵᱚᱢᱵᱮ ᱨᱮ, ᱟᱨ ᱱᱚᱣᱟ ᱨᱮ ᱯᱷᱤᱞᱢ ᱨᱮᱭᱟᱜ ᱫᱚ ᱰᱟᱭᱨᱮᱠᱴᱚᱨ᱾ ᱱᱟᱯᱟᱭ ᱞᱤᱧ ᱵᱩᱡᱷᱟᱹᱣᱮᱫᱼᱟ, ᱮᱠᱴᱤᱝ ᱨᱮᱭᱟᱜ ᱫᱟᱣ ᱞᱤᱧ ᱧᱟᱢ ᱟᱠᱟᱫᱼᱟ᱾ ᱚᱱᱠᱟ ᱫᱚ ᱰᱟᱭᱨᱮᱠᱴᱚᱨ ᱮᱰᱤᱴᱚᱨ ᱠᱟᱱᱟᱞᱤᱧ, ᱯᱟᱨ ᱟᱹᱰᱤ ᱦᱚᱲᱞᱮ ᱯᱟᱱᱛᱮᱭᱮᱫ ᱠᱚ ᱛᱟᱦᱮᱸᱜᱼᱟ, ᱮᱱᱠᱷᱟᱱ ᱟᱨ ᱤᱧ ᱨᱟᱭᱴᱟᱨ ᱦᱚᱸᱞᱤᱧ ᱠᱟᱱᱟ ᱱᱚᱣᱟ ᱯᱷᱤᱞᱢ ᱨᱮᱱ᱾ ᱮᱱᱠᱷᱟᱱ ᱥᱚᱨᱮᱱ ᱫᱟ ᱠᱷᱚᱱ ᱯᱤᱪᱷᱞᱮ 1 ᱥᱟᱞ ᱠᱷᱚᱱ ᱱᱚᱣᱟ ᱥᱠᱨᱤᱯᱴ ᱪᱮᱛᱟᱱ ᱨᱮ ᱰᱤᱥᱠᱟᱥᱚᱱ ᱪᱟᱞᱟᱜ ᱠᱟᱱᱟ, ᱯᱟᱱᱛᱮᱭᱮᱫ ᱠᱚ ᱛᱟᱦᱮᱸ ᱞᱤᱧ ᱠᱟᱞᱟᱠᱟᱨ ᱠᱚ᱾ ᱟᱹᱰᱤ ᱦᱚᱲ ᱠᱚ ᱧᱟᱢ ᱠᱮᱫ ᱠᱚᱣᱟᱞᱤᱧ᱾ ᱟᱫᱚ ᱚᱱᱟ ᱡᱟᱦᱟᱸ ᱠᱮᱨᱮᱠᱴᱟᱨ ᱥᱚᱨᱮᱱ ᱫᱟᱭ ᱠᱷᱚᱡᱚᱜ ᱠᱟᱱ ᱛᱟᱦᱮᱸᱫ, ᱵᱚᱞᱮ ᱚᱱᱟ ᱟᱹᱞᱤᱧ ᱵᱷᱤᱛᱨᱤ ᱨᱮ ᱟᱹᱰᱤ ᱫᱤᱱ ᱢᱟᱲᱟᱝ ᱠᱷᱚᱱᱮ ᱧᱮᱞᱮᱫ ᱛᱟᱦᱮᱸᱫ᱾ ᱟᱨ ᱦᱟᱞᱟᱸᱠᱤ ᱯᱟᱞᱮᱫ ᱮᱠᱴᱚᱨ ᱫᱚ ᱯᱟᱞᱮᱧ ᱵᱟᱹᱞᱤᱧ ᱵᱮᱱᱟᱣ ᱠᱚᱣᱟ, ᱡᱩᱫᱤ ᱥᱚᱨᱮᱱ ᱫᱟ ᱱᱚᱣᱟ ᱯᱷᱤᱞᱢ ᱵᱟᱭ ᱵᱮᱱᱟᱣ ᱠᱮᱭᱟ᱾ ᱟᱨ ᱵᱩᱡᱷᱟᱹᱣ ᱞᱤᱧ ᱠᱳᱥᱤᱥ ᱠᱮᱫᱼᱟ ᱠᱤ ᱪᱮᱫ ᱞᱮᱠᱟ ᱱᱟᱦᱟᱜ ᱛᱟᱦᱮᱸ ᱠᱟᱱᱟᱭ ᱥᱩᱱᱰᱤ, ᱟᱹᱛᱩ ᱦᱚᱲ ᱠᱟᱛᱷᱟ ᱠᱚ ᱞᱟᱹᱭᱮᱜᱼᱟ ᱠᱤ ᱪᱮᱫ ᱞᱮᱠᱟᱱ ᱠᱮᱨᱮᱠᱴᱟᱨ ᱛᱟᱦᱮᱸ ᱠᱟᱱᱟ, ᱛᱤᱱᱟᱹᱜ ᱦᱚᱲᱟᱜ ᱩᱯᱠᱟᱨᱮ ᱠᱚᱨᱟᱣ ᱛᱟᱦᱮᱸᱫ, ᱛᱤᱱᱟᱹᱜ ᱜᱚᱲᱚ ᱟᱠᱚ ᱛᱟᱦᱮᱸᱫ᱾ ᱟᱫᱚ ᱚᱱᱟ ᱨᱮᱭᱟᱜ ᱢᱤᱫᱴᱟᱝ ᱜᱞᱤᱢᱯᱥ ᱨᱮᱭᱟᱜ ᱡᱩᱫᱤ ᱛᱤᱱᱟᱹᱜ ᱟᱡᱟᱜ ᱡᱟᱦᱟᱸ ᱮᱠᱪᱩᱭᱮᱞ ᱠᱮᱨᱮᱠᱴᱟᱨ ᱛᱤᱱᱟᱹᱜ ᱜᱟᱱᱤᱧ ᱥᱮᱴᱮᱨ ᱫᱟᱲᱮᱭᱟᱜ ᱠᱟᱱᱟ ᱱᱟᱦᱟᱜ, ᱚᱱᱟ ᱜᱮ ᱱᱟᱦᱟᱜ ᱪᱮᱞᱮᱧᱡᱽ ᱛᱤᱧ ᱫᱚ᱾ ᱵᱟᱫ ᱵᱟᱹᱠᱤ ᱫᱚ ᱱᱟᱦᱟᱜ ᱯᱟᱞᱮ ᱯᱷᱤᱞᱢ ᱧᱮᱞ ᱯᱚᱨᱮ ᱱᱟᱦᱟᱜ ᱵᱟᱹᱭ ᱵᱟᱹᱭ ᱛᱮ ᱴᱷᱤᱠᱚᱜ ᱜᱮᱭᱟ᱾ ᱫᱩᱞᱟᱹᱲ ᱟᱨ ᱮᱜᱮᱨ ᱵᱟᱱᱟᱨ ᱜᱮ ᱥᱣᱤᱠᱟᱨ ᱜᱮᱭᱟ ᱟᱯᱮ ᱯᱟᱥᱴᱟ ᱠᱷᱚᱱ᱾ ᱴᱷᱤᱠ ᱜᱮᱭᱟ᱾ ᱟᱹᱞᱤᱧᱟᱜ ᱫᱚ ᱱᱟᱦᱟᱜ ᱚᱱᱠᱟ ᱫᱚ ᱧᱩᱛᱩᱢ ᱫᱚ ᱨᱚᱵᱤᱨᱟᱡᱽ ᱢᱩᱨᱢᱩ, ᱟᱹᱛᱩ ᱛᱟᱹᱞᱤᱧ ᱠᱩᱢᱤᱨᱢᱩᱰᱤ᱾